ᱥᱨᱤᱞᱚᱝᱠᱟ ᱨᱮ ᱤᱠᱳᱱᱚᱢᱤᱠᱟᱞ ᱠᱨᱟᱭᱥᱤᱥ ᱤᱫᱤ ᱠᱟᱛᱮ ᱱᱤᱛᱚᱜ ᱜᱚᱴᱟ ᱥᱨᱤᱞᱚᱝᱠᱟ ᱵᱟᱥᱤ ᱜᱮ ᱟᱹᱰᱤ ᱦᱟᱞᱮ ᱰᱟᱞᱮ ᱨᱮ ᱢᱮᱱᱟᱜ ᱠᱚᱣᱟ᱾ ᱟᱨ ᱱᱚᱝᱠᱟᱱ ᱚᱠᱛᱮ ᱨᱮ ᱥᱨᱤᱞᱚᱝᱠᱟ ᱨᱮᱱ ᱢᱚᱱᱛᱨᱤ ᱠᱚ ᱟᱠᱚᱣᱟᱜ ᱦᱩᱫᱟᱹ ᱠᱷᱚᱱ ᱨᱤᱡᱟᱭᱤᱱ ᱠᱚ ᱮᱢ ᱮᱫᱟ᱾ ᱢᱮᱱᱠᱷᱟᱱ ᱱᱤᱛ ᱦᱟᱹᱵᱤᱡ ᱛᱮ ᱥᱨᱤᱞᱚᱝᱠᱟ ᱨᱮᱱ ᱯᱨᱚᱫᱷᱟᱱ ᱢᱚᱱᱛᱨᱤ ᱢᱟᱦᱟᱱᱟᱱᱫᱟ ᱨᱟᱡᱟᱯᱟᱠᱠᱷᱮ ᱫᱚ ᱟᱡᱟᱜ ᱦᱩᱫᱟᱹ ᱵᱟᱝ ᱮ ᱵᱟᱹᱜᱤ ᱟᱠᱟᱣᱫᱟ᱾ ᱤᱠᱳᱱᱚᱢᱤᱠᱟᱞ ᱠᱨᱟᱭᱥᱤᱥ ᱤᱫᱤ ᱠᱟᱛᱮ ᱦᱟᱞᱚᱛ ᱵᱟᱝ ᱵᱟᱹᱲᱤᱡᱚᱜ ᱞᱟᱹᱜᱤᱫ ᱛᱮ 144 ᱫᱷᱟᱨᱟ ᱦᱚᱸ ᱚᱸᱰᱮ ᱡᱟᱹᱨᱤ ᱦᱩᱭ ᱟᱠᱟᱱᱟ᱾ ᱥᱨᱤᱞᱚᱝᱠᱟ ᱫᱤᱥᱚᱢ ᱨᱮ ᱪᱟᱞᱟᱜ ᱠᱟᱱᱟ ᱤᱠᱳᱱᱚᱢᱤᱠᱟᱞ ᱠᱨᱟᱭᱥᱤᱥ, ᱟᱨ ᱚᱱᱟ ᱤᱠᱳᱱᱚᱢᱤᱠᱟᱞ ᱠᱨᱟᱭᱥᱤᱥ ᱦᱚᱛᱮᱡ ᱛᱮ ᱜᱚᱴᱟ ᱥᱨᱤᱞᱚᱝᱠᱟ ᱫᱤᱥᱚᱢ ᱨᱮᱱ ᱥᱟᱱᱟᱢ ᱢᱟᱹᱱᱢᱤ ᱠᱚᱜᱮ ᱟᱹᱰᱤ ᱦᱟᱞᱮ ᱰᱟᱞᱮ ᱨᱮ ᱢᱮᱱᱟᱜ ᱠᱚᱣᱟ᱾ ᱪᱮᱫ ᱠᱚ ᱪᱮᱠᱟᱭᱟ ᱵᱟᱝ ᱠᱚ ᱵᱩᱡᱽ ᱧᱟᱢ ᱮᱫᱟ, ᱚᱠᱟ ᱥᱮᱫ ᱠᱚ ᱪᱟᱞᱟᱜᱼᱟ ᱵᱟᱝ ᱠᱚ ᱩᱭᱦᱟᱹᱨ ᱧᱟᱢ ᱮᱫᱟ᱾ ᱛᱚᱵᱮ ᱥᱨᱤᱞᱚᱝᱠᱟ ᱨᱮ ᱱᱟᱦᱟᱜ ᱚᱠᱛᱚ ᱨᱮᱭᱟᱜ ᱪᱤᱛᱟᱹᱨ ᱧᱮᱞ ᱠᱟᱛᱮ ᱥᱨᱤᱞᱚᱝᱠᱟ ᱨᱮᱱ ᱥᱟᱱᱟᱢ ᱢᱚᱱᱛᱨᱤ ᱠᱚᱜᱮ ᱟᱠᱚᱣᱟᱜ ᱦᱩᱫᱟᱹ ᱠᱷᱚᱱ ᱨᱤᱡᱟᱭᱤᱱ ᱦᱚᱸᱠᱚ ᱮᱢ ᱟᱠᱟᱫᱟ᱾ ᱢᱮᱱᱠᱷᱟᱱ ᱮᱱᱛᱮ ᱨᱮᱦᱚᱸ ᱥᱨᱤᱞᱚᱝᱠᱟ ᱨᱮᱱ ᱯᱨᱚᱫᱷᱟᱱ ᱢᱚᱱᱛᱨᱤ ᱢᱚᱦᱤᱱᱫᱨᱟ ᱨᱟᱡᱟᱯᱟᱠᱠᱷᱮ ᱟᱡᱟᱜ ᱦᱩᱫᱟᱹ ᱨᱮ ᱵᱚᱦᱟᱞ ᱜᱮ ᱢᱮᱱᱟᱭᱟ᱾ It's up to the people. People are electing them. What can I do about it? When they don't want them, they will kick them out. All Rajapaksas will be kicked out. ᱛᱚᱵᱮ ᱪᱮᱫ ᱠᱟᱰᱮᱨ ᱮ ᱦᱟᱛᱟᱣᱟ ᱥᱨᱤᱞᱚᱝᱠᱟ ᱨᱮᱭᱟᱜ ᱱᱚᱣᱟ ᱢᱩᱦᱤᱢ ᱚᱠᱛᱚ ᱨᱮ? ᱥᱨᱤᱞᱚᱝᱠᱟ ᱫᱚ ᱱᱚᱝᱠᱟᱱ ᱫᱤᱥᱚᱢ ᱠᱟᱱᱟ ᱡᱟᱦᱟᱸ ᱨᱮᱭᱟᱜ ᱡᱷᱚᱛᱚ ᱯᱟᱥᱴᱟ ᱜᱮ ᱫᱟᱜ ᱛᱮ ᱮᱥᱮᱫ ᱟᱠᱟᱱᱟ᱾ ᱟᱨ ᱚᱱᱟ ᱫᱤᱯ ᱨᱟᱥᱴᱨᱚ ᱥᱨᱤᱞᱚᱝᱠᱟ ᱨᱮ ᱢᱮᱱᱟᱜ ᱠᱚᱣᱟ 2 ᱠᱳᱴᱤ 20 ᱞᱟᱠᱷ ᱠᱷᱚᱱ ᱦᱚᱸ ᱵᱟᱹᱲᱛᱤ ᱢᱟᱹᱱᱢᱤ᱾ ᱛᱚᱵᱮ ᱥᱨᱤᱞᱚᱝᱠᱟ ᱨᱮ ᱱᱟᱦᱟᱜ ᱚᱠᱛᱚ ᱨᱮ ᱡᱚᱢ ᱧᱩ ᱠᱷᱚᱱ ᱮᱛᱚᱦᱚᱵ ᱠᱟᱛᱮ ᱯᱮᱴᱨᱳᱞ ᱰᱤᱡᱮᱞ ᱥᱟᱶᱛᱮ ᱞᱟᱹᱠᱛᱤᱭᱟᱱ ᱨᱟᱱ ᱢᱩᱨᱜᱟᱹᱱ ᱠᱚᱦᱚᱸ ᱟᱹᱰᱤ ᱟᱱᱟᱴ ᱨᱮ ᱪᱟᱞᱟᱜ ᱠᱟᱱᱟ, ᱚᱠᱛᱚ ᱨᱮ ᱵᱟᱝ ᱜᱮ ᱧᱟᱢᱚᱜ ᱠᱟᱱᱟ᱾ ᱥᱨᱤᱞᱚᱝᱠᱟ ᱨᱮᱭᱟᱜ ᱚᱱᱟ ᱯᱚᱨᱤᱥᱛᱷᱤᱛᱤ ᱡᱟᱛᱮ ᱵᱟᱝ ᱵᱟᱹᱲᱤᱡᱚᱜ, ᱚᱱᱟ ᱞᱟᱹᱜᱤᱫ ᱛᱮ ᱥᱨᱤᱞᱚᱝᱠᱟ ᱜᱚᱵᱷᱢᱮᱱᱴ ᱜᱚᱴᱟ ᱥᱨᱤᱞᱚᱝᱠᱟ ᱨᱮ 144 ᱦᱚᱸᱭ ᱡᱟᱹᱨᱤ ᱟᱠᱟᱫᱟ᱾ ᱢᱮᱱᱠᱷᱟᱱ ᱨᱮᱸᱜᱮᱡ ᱡᱟᱞᱟ ᱩᱱᱟᱹᱜ ᱜᱮ ᱵᱟᱹᱲᱛᱤ ᱟᱠᱟᱱᱟ, ᱢᱟᱹᱱᱢᱤ ᱠᱚ ᱚᱲᱟᱜ ᱨᱮ ᱛᱷᱤᱨ ᱵᱟᱝ ᱠᱚ ᱛᱟᱦᱮᱸ ᱫᱟᱲᱮᱭᱟᱜ ᱠᱟᱱᱟ᱾ ᱟᱠᱚᱣᱟᱜ ᱫᱩᱠ ᱨᱮᱭᱟᱜ ᱠᱟᱛᱷᱟ ᱦᱩᱞᱥᱟᱹᱭ ᱛᱟᱞᱟᱛᱮ ᱜᱚᱴᱟ ᱥᱨᱤᱞᱚᱝᱠᱟ ᱨᱮᱭᱟᱜ ᱰᱟᱦᱟᱨ ᱨᱮᱜᱮ ᱠᱚ ᱩᱫᱩᱜ ᱥᱚᱫᱚᱨ ᱮᱫᱟ᱾ ᱢᱮᱱᱠᱷᱟᱱ ᱪᱮᱫᱟᱜ ᱮᱱᱛᱮ ᱨᱮᱦᱚᱸ ᱥᱚᱨᱠᱟᱨ ᱢᱟᱹᱱᱢᱤ ᱠᱚᱣᱟᱜ ᱮᱥᱮᱨ ᱵᱟᱝ ᱮ ᱵᱩᱡᱽ ᱧᱟᱢ ᱮᱫᱟ? ᱛᱚᱵᱮ ᱥᱨᱤᱞᱚᱝᱠᱟ ᱨᱮᱭᱟᱜ ᱢᱩᱦᱤᱢ ᱚᱠᱛᱚ ᱨᱮ ᱯᱨᱚᱫᱷᱟᱱ ᱢᱚᱱᱛᱨᱤ ᱢᱚᱦᱤᱱᱫᱨᱟ ᱨᱟᱡᱟᱯᱟᱠᱠᱷᱚ ᱵᱟᱫ ᱠᱟᱛᱮ ᱦᱚᱸ ᱟᱭᱟᱜ ᱜᱷᱟᱨᱚᱸᱡᱽ ᱨᱮᱱ ᱜᱮ ᱟᱨᱦᱚᱸ ᱟᱭᱢᱟ ᱦᱚᱲ ᱢᱚᱱᱛᱨᱤ ᱥᱚᱵᱷᱟ ᱨᱮ ᱥᱮᱞᱮᱫ ᱠᱚ ᱛᱟᱦᱮᱸ ᱠᱟᱱᱟ᱾ ᱢᱮᱱᱠᱷᱟᱱ ᱚᱸᱰᱮᱱᱟᱜ ᱦᱟᱞᱚᱛ ᱟᱨ ᱪᱤᱛᱟᱹᱨ ᱧᱮᱞ ᱠᱟᱛᱮ ᱥᱟᱱᱟᱢ ᱠᱚᱜᱮ ᱟᱠᱚᱣᱟᱜ ᱦᱩᱫᱟᱹ ᱠᱷᱚᱱ ᱨᱤᱡᱟᱭᱤᱱ ᱠᱚ ᱮᱢ ᱟᱠᱟᱫᱟ᱾ Unpredictable, don't know what will happen, you know, to come back and get her after school. So I don't know whether I'll be able to, you know, get a pick me or, like, whether I'll be able to find transport to come and get her after school. So I have that fear. Other than that, I'm okay. ᱢᱚᱦᱤᱱᱫᱨᱟ ᱨᱟᱡᱟᱯᱟᱠᱠᱷᱚ ᱜᱷᱟᱨᱚᱸᱡᱽ ᱨᱮᱱ ᱵᱟᱥᱤᱞ ᱨᱟᱡᱟᱯᱟᱠᱠᱷᱚ ᱛᱟᱦᱮᱸ ᱠᱟᱱᱟᱭ ᱥᱨᱤᱞᱚᱝᱠᱟ ᱨᱮᱱ ᱯᱷᱤᱱᱟᱱᱥ ᱢᱤᱱᱤᱥᱴᱟᱨ ᱟᱨ ᱪᱟᱢᱟᱞ ᱨᱟᱡᱟᱯᱟᱠᱠᱷᱚ ᱛᱟᱦᱮᱸ ᱠᱟᱱᱟ ᱮᱜᱽᱨᱤᱠᱟᱞᱪᱟᱨ ᱢᱤᱱᱤᱥᱴᱟᱨ᱾ ᱥᱟᱶᱛᱮ ᱢᱚᱦᱤᱱᱫᱨᱟ ᱨᱟᱡᱟᱯᱟᱠᱠᱷᱚ ᱨᱮᱱ ᱦᱚᱯᱚᱱ ᱱᱟᱢᱟᱞ ᱨᱟᱡᱟᱯᱟᱠᱠᱷᱚ ᱦᱚᱸᱭ ᱛᱟᱦᱮᱸ ᱠᱟᱱᱟ ᱥᱨᱤᱞᱚᱝᱠᱟ ᱫᱤᱥᱚᱢ ᱨᱮᱱ ᱥᱯᱳᱨᱴᱥ ᱢᱤᱱᱤᱥᱴᱟᱨ᱾ ᱛᱚᱵᱮ ᱥᱟᱱᱟᱢ ᱠᱚᱜᱮ ᱨᱤᱡᱟᱭᱤᱱ ᱠᱚ ᱮᱢ ᱟᱠᱟᱫᱟ ᱟᱨ ᱥᱨᱤᱞᱚᱝᱠᱟ ᱨᱮᱭᱟᱜ ᱪᱤᱛᱟᱹᱨ ᱱᱟᱯᱟᱭ ᱨᱩᱣᱟᱹᱲ ᱞᱟᱹᱜᱤᱫ ᱛᱮ ᱨᱟᱡᱟᱯᱟᱠᱠᱷᱚ ᱜᱷᱟᱨᱚᱸᱡᱽ ᱨᱮᱱ ᱥᱟᱱᱟᱢ ᱠᱚᱣᱟᱜ ᱨᱤᱡᱟᱭᱤᱱ ᱠᱚ ᱠᱷᱚᱡ ᱟᱠᱟᱱᱟ ᱥᱨᱤᱞᱚᱝᱠᱟ ᱨᱮᱱ ᱢᱟᱹᱱᱢᱤ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾